কি এরকম হচ্ছে? ᱦᱮᱸ᱾ এটা পাচ্ছ না? ᱵᱟᱞᱮ ᱧᱟᱢ ᱫᱟ᱾ আমার কাছে চলে এসো, আমি এভাবে দিব। ᱥᱟᱹᱨᱤ ᱜᱮ? ᱛᱟᱦᱞᱮ ᱱᱤᱪᱚᱜ ᱜᱤᱧ ᱪᱟᱞᱟᱜ ᱠᱟᱱᱟ ᱡᱚᱛᱚ ᱠᱤᱪᱷᱩ ᱵᱟᱹᱜᱤᱭᱟᱛᱮ ᱟᱢ ᱴᱷᱮᱡ᱾ ᱨᱮᱰᱤ ᱫᱚᱦᱚ ᱠᱟᱢ ᱱᱚᱣᱟ, ᱤᱧ ᱪᱟᱞᱟᱣ ᱠᱟᱛᱮ ᱰᱟᱭᱨᱮᱠᱴ ᱤᱧ ᱱᱚᱝᱠᱟᱭᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧᱟ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧᱟᱜ ᱵᱷᱤᱰᱤᱭᱳ ᱫᱚ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧ ᱫᱚ ᱱᱚᱝᱠᱟᱱᱟᱜ ᱜᱮ ᱴᱷᱟᱹᱨᱠᱤ ᱴᱷᱟᱹᱨᱠᱤ ᱵᱷᱤᱰᱤᱭᱳ ᱨᱳᱥᱴ ᱛᱟᱵᱚᱱᱟ᱾ ᱛᱚ ᱪᱚᱞᱚ, ᱮᱠᱮ ᱮᱠᱮ ᱥᱩᱨᱩ ᱞᱮᱜᱮ᱾ ठीक है। ᱟᱨᱮ ᱵᱷᱟᱭ, ᱟᱢᱤᱧ ᱵᱩᱡᱮᱫ ᱛᱟᱢᱟ ᱡᱮ ᱱᱤᱱᱟᱹᱜ ᱞᱟᱹᱴᱩ ᱞᱟᱹᱴᱩ ᱦᱮᱱᱟᱜ ᱛᱟᱢᱟ, ᱚᱱᱟ ᱦᱚᱸ ᱡᱷᱤᱞᱟᱹ ᱠᱚᱨᱟ᱾ ᱟᱢ ᱱᱚᱝᱠᱟ ᱠᱟᱛᱮ ᱵᱟᱝ ᱦᱤᱞᱟᱹᱣ ᱞᱮᱠᱷᱟᱡ ᱜᱮ ᱵᱟᱝ ᱦᱩᱭᱩᱜᱼᱟ᱾ ᱵᱟᱲᱟᱭ ᱜᱮᱭᱟ ᱠᱚ ᱡᱮ ᱟᱢᱟᱜ ᱱᱤᱱᱟᱹᱜ ᱞᱟᱹᱴᱩ ᱞᱟᱹᱴᱩ ᱠᱟᱫᱟᱢ, ᱛᱤᱱᱟᱹᱜ ᱦᱚᱲ ᱴᱷᱮᱡ ᱪᱚᱢ ᱱᱚᱝᱠᱟ ᱦᱚᱪᱚ ᱟᱠᱟᱱ, ᱛᱤᱱᱟᱹᱜ ᱦᱚᱲ ᱪᱚᱠᱚ ᱫᱟᱵᱟᱣ ᱟᱠᱟᱫ ᱛᱟᱢ, ᱛᱚ ᱛᱟᱢ ᱫᱚ ᱥᱟᱨᱟᱫᱤᱱ ᱱᱚᱝᱠᱟᱭᱟ᱾ ᱡᱟᱦᱟᱸ ᱛᱤᱱᱟᱹᱜ ᱵᱷᱤᱰᱤᱭᱳ ᱱᱩᱭᱟᱜ ᱧᱮᱞ ᱛᱮ ᱡᱚᱛᱚ ᱦᱚᱲ ᱜᱮ ᱱᱚᱝᱠᱟ ᱱᱚᱝᱠᱟ᱾ ᱵᱟᱯᱨᱮ, ᱱᱚᱣᱟ ᱫᱚ ᱠᱳᱱᱳ ᱴᱮᱞᱮᱱᱴ ᱦᱩᱭᱱᱟ ᱥᱮ ᱱᱩᱱᱩ ᱦᱤᱞᱟᱹᱣ ᱚᱱᱟ ᱤᱭᱟᱹ ᱠᱚᱢᱯᱤᱴᱤᱥᱚᱱ ᱮᱢ ᱦᱮᱡ ᱠᱟᱱᱟ ᱱᱚᱰᱮ ᱫᱚ? ᱱᱚᱣᱟ ᱫᱚ ᱴᱮᱞᱮᱱᱴ ᱫᱚ ᱵᱟᱝ ᱠᱚ ᱢᱮᱛᱟᱜᱼᱟ, ᱱᱚᱣᱟ ᱫᱚ ᱡᱮᱢᱚᱱ ᱪᱮᱫ ᱠᱚ ᱢᱮᱛᱟᱜᱼᱟ, ᱤᱱᱥᱴᱟᱜᱨᱟᱢ ᱨᱮ ᱱᱚᱣᱟ ᱱᱩᱱᱩ ᱦᱤᱞᱟᱹᱣ ᱤᱭᱟᱹ ᱠᱚᱢᱯᱤᱴᱤᱥᱚᱱ ᱪᱟᱹᱞᱩᱜ ᱠᱟᱱ ᱞᱮᱠᱟ, ᱚᱱᱠᱟ ᱦᱮᱡ ᱠᱟᱛᱮ ᱡᱟᱦᱟᱸ ᱛᱤᱱᱟᱹᱜ ᱵᱷᱤᱰᱤᱭᱳᱢ ᱧᱮᱞ ᱛᱮ ᱠᱷᱟᱹᱞᱤ ᱱᱚᱝᱠᱟ ᱱᱚᱝᱠᱟ᱾ ᱟᱨᱮ ᱵᱷᱟᱭ, ᱵᱩᱡᱽ ᱫᱟᱠᱚ ᱟᱢᱟᱜ ᱱᱩᱱᱩ ᱞᱟᱹᱴᱩ ᱜᱮᱛᱟᱢᱟ, ᱧᱮᱞ ᱦᱚᱸ ᱧᱮᱞᱚᱜ ᱠᱟᱱ ᱛᱟᱢᱟ, ᱟᱫᱚ ᱛᱟᱣ ᱵᱚᱞᱮ ᱚᱱᱟ ᱞᱟᱹᱜᱤᱫ ᱱᱚᱝᱠᱟ ᱦᱤᱞᱟᱹᱣ ᱦᱩᱭᱩᱜᱼᱟ? ᱡᱟᱦᱟᱱᱟᱜ ᱟᱢᱟᱜ ᱵᱷᱤᱛᱨᱤ ᱨᱮ ᱡᱩᱫᱤ ᱴᱮᱞᱮᱱᱴ ᱦᱮᱱᱟᱜᱼᱟ, ᱚᱱᱟ ᱞᱟᱹᱜᱤᱫ ᱤᱱᱥᱴᱟᱜᱨᱟᱢ ᱫᱚᱠᱚ ᱡᱩᱛ ᱟᱠᱟᱫᱟ᱾ ᱟᱢᱟᱜ ᱵᱷᱤᱛᱨᱤ ᱨᱮᱭᱟᱜ ᱴᱮᱞᱮᱱᱴ ᱩᱫᱩᱜ ᱛᱟᱢ, ᱠᱷᱟᱹᱞᱤ ᱥᱮ ᱫᱚ ᱵᱟᱝ᱾ ᱤᱱᱥᱴᱟᱜᱨᱟᱢ ᱡᱷᱤᱡ ᱠᱟᱛᱮ, ᱤᱱᱥᱴᱟᱜᱨᱟᱢ ᱨᱮ ᱠᱮᱢᱮᱨᱟ ᱡᱷᱤᱡ ᱠᱟᱛᱮ ᱠᱷᱟᱹᱞᱤ ᱱᱚᱝᱠᱟᱢ ᱦᱤᱞᱟᱹᱜ ᱠᱟᱱᱟ ᱟᱨ ᱚᱱᱟ ᱞᱟᱹᱴᱩ ᱞᱟᱹᱴᱩ ᱱᱩᱱᱩ ᱜᱮᱢ ᱤᱭᱟᱹᱭᱮᱫ ᱛᱟᱢᱟ, ᱦᱤᱞᱟᱹᱣᱮᱫ ᱛᱟᱢᱟ᱾ ᱟᱨ ᱮ ᱵᱷᱟᱹᱭ, ᱩᱱᱟᱹᱜ ᱮᱢ ᱦᱤᱞᱟᱹᱣ ᱮᱫᱟ, ᱚᱱᱟ ᱱᱩᱱᱩ ᱦᱚᱸ ᱧᱮᱞᱟᱢ ᱟᱨ ᱧᱮᱞᱟᱢ ᱦᱟᱸᱜ ᱚᱛ ᱨᱮ ᱧᱩᱨᱩ ᱟᱠᱟᱱ ᱛᱟᱢᱟ᱾ ᱩᱱᱟᱹᱜ ᱦᱤᱞᱟᱹᱣ ᱫᱚ ᱴᱷᱤᱠ ᱜᱮᱭᱟ? ᱡᱚᱛᱚ ᱦᱚᱲ ᱠᱚ ᱵᱩᱡᱽ ᱮᱫᱟ ᱡᱮ ᱟᱢᱟᱜ ᱞᱟᱹᱴᱩ ᱱᱩᱱᱩ ᱦᱮᱱᱟᱜᱼᱟ, ᱟᱢ ᱦᱚᱸ ᱵᱩᱡᱽ ᱮᱫᱟ ᱡᱮ ᱞᱟᱹᱴᱩ ᱱᱩᱱᱩ ᱦᱮᱱᱟᱜ ᱟᱠᱟᱫ ᱛᱤᱧᱟᱹ᱾ ᱧᱮᱞᱟᱢ ᱩᱱᱟᱹᱜ ᱦᱤᱞᱟᱹᱣ ᱦᱤᱞᱟᱹᱣ ᱛᱮ ᱢᱤᱫ ᱫᱤᱱ ᱚᱱᱟ ᱱᱩᱱᱩ ᱦᱚᱸ ᱤᱭᱟᱹᱣ ᱟᱠᱟᱱ ᱛᱟᱢᱟ, ᱵᱩᱡᱩᱨ ᱟᱠᱟᱱ ᱛᱟᱢᱟ᱾ ᱛᱚᱠᱷᱚᱱ ᱫᱚ ᱪᱮᱫ ᱮᱢ ᱦᱤᱞᱟᱹᱣᱟ? ᱵᱟᱯᱨᱮ ᱵᱟᱯᱨᱮ, ᱱᱩᱱᱩ ᱦᱮᱱᱟᱜ ᱛᱟᱠᱚ ᱫᱚ ᱪᱮᱫ ᱟᱵᱟᱨ ᱛᱟᱹᱭ᱾ शर्म करो, भगवान से डरो। ᱮᱢᱚᱱᱮ ᱱᱚᱝᱠᱟᱭᱮᱫᱟ, ᱮᱢᱚᱱ ᱱᱚᱝᱠᱟ ᱠᱟᱛᱮ ᱮᱱᱮᱡ ᱠᱟᱱᱟ, ᱡᱮᱢᱚᱱ ᱱᱚᱣᱟ ᱯᱨᱤᱛᱷᱤᱵᱤ ᱨᱮ ᱱᱩᱭᱟᱜ ᱮᱥᱠᱟᱨ ᱜᱮ ᱤᱭᱟᱹ ᱦᱮᱱᱟᱜ, ᱱᱩᱱᱩ ᱦᱮᱱᱟᱜ ᱟᱠᱟᱫ, ᱟᱨ ᱵᱟᱹᱠᱤ ᱠᱩᱲᱤᱭᱟᱜ ᱫᱚ ᱱᱩᱱᱩ ᱜᱮ ᱵᱟᱹᱱᱩᱜᱼᱟ᱾ বলেন কি? ᱚᱱᱟ ᱞᱟᱹᱜᱤᱫ ᱜᱮ ᱫᱚ᱾ ᱵᱟᱹᱠᱤ ᱠᱩᱲᱤ ᱫᱚ ᱧᱮᱞ ᱠᱚ ᱴᱷᱤᱠ ᱜᱮᱠᱚ ᱞᱩᱞᱩ ᱦᱮᱱᱟᱜ ᱛᱟᱠᱚ ᱨᱮᱦᱚᱸ ᱴᱷᱤᱠ ᱜᱮ ᱟᱠᱚᱣᱟᱜ ᱵᱷᱤᱛᱨᱤ ᱨᱮᱭᱟᱜ ᱴᱮᱞᱮᱱᱴ ᱠᱚ ᱩᱫᱩᱜ ᱛᱟᱦᱮᱱᱟ, ᱮᱱᱮᱡ ᱥᱮᱨᱮᱧ ᱨᱮᱜᱮ ᱠᱚ ᱦᱤᱡᱩᱜ ᱛᱟᱦᱮᱱᱟ ᱤᱱᱥᱴᱟᱜᱨᱟᱢ ᱨᱮ᱾ ᱟᱨ ᱱᱩᱠᱩ ᱫᱚ ᱵᱟᱝ ᱥᱮ, ᱡᱮᱢᱚᱱ ᱚᱱᱟ ᱯᱨᱤᱛᱷᱤᱵᱤ ᱨᱮ ᱟᱭᱟᱜ ᱜᱮ ᱱᱩᱱᱩ ᱤᱭᱟᱹ ᱦᱮᱱᱟᱜ ᱟᱠᱟᱫ ᱛᱟᱭᱟ, ᱞᱟᱹᱴᱩ ᱦᱮᱱᱟᱜ ᱟᱠᱟᱫ ᱛᱟᱭᱟ, ᱚᱱᱟ ᱞᱟᱹᱜᱤᱫ ᱥᱟᱨᱟᱫᱤᱱᱮ ᱦᱤᱡᱩᱜ ᱠᱟᱱᱟ ᱱᱩᱱᱩ ᱩᱫᱩᱜ ᱟᱨ ᱱᱚᱝᱠᱟ ᱜᱮ ᱰᱟᱱᱥ ᱮᱫᱟ᱾ ᱵᱟᱯᱨᱮ ᱵᱟᱯᱨᱮ, ᱪᱮᱫ ᱞᱮᱠᱟᱱ ᱱᱚᱣᱟ ᱫᱷᱟᱹᱨᱛᱤ ᱨᱮ ᱦᱚᱲ ᱦᱮᱱᱟᱜ ᱟᱠᱟᱫ ᱠᱚᱣᱟ, ᱢᱟᱱᱮ ᱚᱱᱟ ᱤᱱᱥᱴᱟᱜᱨᱟᱢ ᱟᱭᱰᱤ ᱡᱩᱫᱤ ᱵᱟᱹᱧ ᱪᱮᱠ ᱠᱮᱭᱟ ᱛᱟᱦᱚᱞᱮ ᱵᱟᱹᱧ ᱵᱩᱡᱽ ᱠᱮᱭᱟ᱾ ᱱᱤᱱᱟᱹᱜ ᱜᱟᱱ ᱦᱚᱸ ᱞᱟᱡᱟᱣ ᱥᱚᱨᱚᱢ ᱵᱟᱹᱱᱩᱜ ᱛᱟᱢᱟ ᱵᱟᱝ? ᱚᱲᱟᱜ ᱨᱮ ᱦᱚᱲ ᱠᱚ ᱧᱮᱞ ᱠᱮᱭᱟ ᱪᱮᱫ ᱠᱚ ᱢᱮᱱᱟ? ᱵᱟᱯᱨᱮ, ᱡᱮ ᱟᱞᱮ ᱨᱮᱱ ᱡᱟᱦᱟᱸᱭ ᱱᱩᱭ ᱤᱱᱥᱴᱟᱜᱨᱟᱢ ᱨᱮᱠᱚ ᱯᱚᱯᱩᱞᱟᱨ ᱠᱟᱱᱟ, ᱩᱱᱠᱩ ᱚᱲᱟᱜ ᱦᱚᱲ ᱠᱚ ᱫᱩᱠ ᱠᱚ ᱜᱚᱨᱵᱤᱛᱚ ᱡᱮ ᱤᱧ ᱨᱮᱱ ᱫᱚ ᱱᱚᱣᱟ ᱞᱟᱹᱜᱤᱫ ᱤᱭᱟᱹ ᱠᱟᱱᱟᱭ, ᱟᱞᱮ ᱨᱮᱱ ᱠᱚᱲᱟ ᱫᱚ ᱱᱚᱣᱟ ᱞᱟᱹᱜᱤᱫ ᱤᱭᱟᱹ ᱯᱷᱮᱢᱟᱥ ᱠᱟᱱᱟᱭ᱾ ᱟᱨ ᱟᱢ ᱨᱮᱱ ᱚᱲᱟᱜ ᱨᱮ ᱡᱚᱠᱷᱚᱱ ᱟᱢ ᱯᱷᱮᱢᱟᱥᱚᱜᱼᱟ, ᱛᱚᱠᱷᱚᱱ ᱚᱲᱟᱜ ᱨᱮᱱ ᱦᱚᱲ ᱠᱚ ᱢᱮᱱᱟ, "ᱟᱞᱮ ᱨᱮᱱ ᱵᱟᱹᱦᱩ ᱫᱚ ᱚᱱᱟ ᱱᱩᱱᱩ ᱦᱤᱞᱟᱹᱣ ᱦᱚᱛᱮᱡ ᱛᱮ ᱤᱭᱟᱹ ᱠᱟᱱᱟᱭ, ᱯᱷᱮᱢᱟᱥ ᱟᱠᱟᱱᱟᱭ᱾" ᱟᱞᱮ ᱵᱟᱹᱦᱩ ᱫᱚ ᱦᱚᱲ ᱠᱚ ᱠᱩᱞᱤ ᱠᱚᱣᱟ, ᱢᱤᱰᱤᱭᱟ ᱵᱟᱞᱟ ᱠᱚ ᱦᱤᱡᱩᱜᱼᱟ, ᱩᱱᱠᱩ, "ᱟᱯᱮ ᱵᱟᱹᱦᱩ ᱫᱚ ᱪᱤᱠᱟᱛᱮᱭ ᱯᱷᱮᱢᱟᱥ ᱟᱠᱟᱱᱟᱭ?" ᱛᱚᱠᱷᱚᱱ ᱩᱱᱠᱩ ᱫᱚᱠᱚ ᱢᱮᱱᱟ, "ᱟᱞᱮ ᱵᱟᱹᱦᱩ ᱫᱚ ᱱᱩᱱᱩ ᱦᱤᱞᱟᱹᱣ ᱠᱟᱛᱮ ᱯᱷᱮᱢᱟᱥ ᱟᱠᱟᱱᱟ᱾" बड़ा हरामी हो बेटा। ᱛᱚ ᱡᱟᱠ ᱜᱮ, ᱚᱱᱟ ᱫᱚ ᱯᱚᱨᱮᱧ ᱤᱭᱟᱹᱭᱟ᱾ ᱢᱤᱫᱴᱮᱡ ᱠᱟᱛᱷᱟ ᱟᱨᱚᱧ ᱞᱟᱹᱭ ᱟᱯᱮ ᱜᱮ, ᱱᱚᱣᱟ ᱴᱷᱟᱱᱰᱟ ᱨᱮ ᱤᱭᱟᱹ ᱢᱟᱱᱮ ᱵᱮᱨᱮᱫ ᱪᱷᱚᱴ ᱨᱮ ᱪᱟ ᱠᱚᱦᱚᱸ ᱤᱥᱤᱱ ᱵᱟᱝ ᱥᱟᱱᱟ ᱠᱟᱱᱟ, ᱨᱩᱴᱤ ᱠᱚᱢᱟ ᱫᱩᱨ, ᱪᱟ ᱠᱚᱦᱚᱸ ᱵᱟᱝ ᱤᱥᱤᱱ ᱥᱟᱱᱟ ᱠᱟᱱᱟ᱾ ᱛᱟᱦᱞᱮ ᱢᱤᱫᱴᱮᱡ ᱰᱷᱮᱨ ᱫᱚ ᱴᱨᱤᱠ ᱤᱧ ᱞᱟᱹᱭ ᱟᱯᱮᱭᱟ ᱡᱮ ᱡᱟᱛᱮ ᱪᱮᱫ ᱞᱮᱠᱟ ᱟᱯᱮ ᱵᱤᱱᱟᱹ ᱥᱮᱸᱜᱮᱞ ᱫᱷᱚᱨᱟᱣ ᱛᱮᱯᱮ ᱪᱟ ᱫᱟᱲᱮᱭᱟᱜᱼᱟ᱾ এইটাও সম্ভব? ᱤᱭᱮᱥ᱾ ᱛᱚ ᱢᱤᱫᱴᱮᱱ ᱵᱷᱤᱰᱤᱭᱳ ᱦᱤᱡᱩᱜ ᱠᱟᱱᱟ, ᱚᱱᱟ ᱵᱷᱤᱰᱤᱭᱳ ᱧᱮᱞ ᱯᱮ᱾ দেখো বন্ধুরা, আমি কিন্তু এটার মধ্যে চা পাতা, চিনি সব দিয়ে এই মেশিনে ঢুকিয়ে দিয়েছিলাম, চা হয়ে গেছে। চাটা এক্ষুনি খাবো, দেখতে থাকো। এই যে আমি চাটা ঢেলে নিয়েছি, মেশিন, এখানে হচ্ছে মেশিন। Oh my God. ᱧᱮᱞ ᱠᱮᱫᱟ ᱯᱮ ᱛᱚ ᱠᱩᱲᱤ ᱠᱚ, ᱟᱨ ᱛᱟᱦᱞᱮ ᱪᱮᱫ ᱯᱮ ᱪᱤᱱᱛᱟᱹᱭᱮᱫᱟ? ᱥᱮ ᱵᱤᱱᱟᱹ ᱥᱮᱸᱜᱮᱞ ᱫᱷᱚᱨᱟᱣ ᱠᱟᱛᱮ ᱜᱮ ᱟᱢ ᱡᱟᱢᱟᱭ ᱪᱟᱢ ᱧᱩ ᱦᱚᱪᱚ ᱫᱟᱲᱮᱣᱟᱭᱟ᱾ ᱛᱚ ᱟᱨ ᱪᱮᱫ ᱮᱢ ᱪᱤᱱᱛᱟᱹᱭᱮᱫᱟ? ᱱᱚᱣᱟ ᱵᱷᱤᱰᱤᱭᱳ ᱥᱮᱵᱷ ᱢᱮ, ᱟᱨ ᱡᱚᱠᱷᱚᱱ ᱜᱮᱢ ᱪᱟᱭᱟ ᱱᱚᱝᱠᱟ ᱜᱮᱢ ᱪᱟᱭᱟ᱾ ᱟᱢᱨᱮᱱ ᱯᱚᱨᱤᱵᱟᱨ ᱦᱚᱸ ᱠᱚ ᱤᱭᱟᱹ ᱠᱚ ᱛᱟᱦᱮᱱᱟ, ᱢᱟᱱᱮ ᱚᱵᱟᱠ ᱦᱚᱪᱚ ᱠᱚᱣᱟᱢ, ᱢᱟᱱᱮ ᱵᱤᱱᱟᱹ ᱟᱜᱩᱱ ᱡᱟᱞᱮ ᱪᱟ ᱛᱳᱭᱨᱤ ᱠᱚᱨᱟ᱾ ᱵᱩᱡᱽ? ᱛᱚ ᱟᱨ ᱪᱮᱫ ᱯᱮ ᱪᱤᱱᱛᱟᱹᱭᱮᱫᱟ? ᱤᱧ ᱜᱮ ᱱᱚᱝᱠᱟ ᱱᱚᱣᱟ ᱠᱟᱱᱟ ᱤᱭᱩᱱᱤᱠ ᱵᱷᱤᱰᱤᱭᱳ ᱤᱭᱟᱹ ᱞᱟᱹᱜᱤᱫ, ᱧᱟᱢ ᱞᱟᱹᱜᱤᱫ ᱤᱧᱟᱹᱜ ᱪᱮᱱᱮᱞ ᱚᱵᱚᱥᱥᱳᱭ ᱥᱟᱵᱥᱠᱨᱟᱭᱤᱵ ᱠᱟᱜ ᱯᱮ᱾ তাই? এই যে ছেলেরা, তোমরা কোনটাতে বেশি মজা পাও, কন্ডম দিয়ে না কন্ডম ছাড়া? ᱟᱢ ᱪᱮᱫ ᱛᱮᱢ ᱠᱷᱩᱥᱤᱜᱼᱟ ᱚᱱᱟ ᱛᱮᱜᱮᱧ ᱠᱚᱨᱟᱣᱟ᱾ ᱞᱟᱹᱭ ᱢᱮ ᱟᱢ ᱪᱮᱫ ᱛᱮᱢ ᱠᱷᱩᱥᱤᱜᱼᱟ? আমার কিন্তু কন্ডম ছাড়াই ভালো লাগে। ᱦᱮᱸ, ᱥᱟᱹᱨᱤ ᱱᱟ? ᱛᱟᱦᱞᱮ ᱵᱤᱱᱟᱹ ᱯᱨᱚᱴᱮᱠᱴᱟᱨ ᱛᱮᱜᱮ ᱦᱩᱭᱩᱜᱼᱟ᱾ ᱚᱱᱟ ᱛᱮᱜᱮ, ᱚᱱᱟ ᱛᱮᱦᱚᱸ ᱤᱧ ᱦᱚᱸ ᱢᱚᱡᱽ ᱫᱚᱧ ᱟᱹᱭᱠᱟᱹᱣᱟ᱾ ᱟᱫᱚ ᱡᱟᱦᱟᱸᱭ ᱠᱚᱨᱟᱣᱮᱭᱟ ᱩᱱᱤᱭᱟᱜ ᱛᱚ ᱤᱭᱟᱹ ᱫᱚ ᱢᱟᱱᱮ ᱯᱚᱨᱟᱢᱚᱨᱥᱚ ᱫᱚ ᱪᱮᱫ, ᱩᱱᱤ ᱠᱩᱥᱤᱭᱟᱜᱼᱟᱭ ᱥᱮ ᱵᱟᱝ? ᱟᱢ ᱡᱚᱠᱷᱚᱱ ᱠᱩᱥᱤᱭᱟᱜᱼᱟ ᱛᱚ ᱫᱮᱞᱟ ᱠᱟᱱᱟ ᱜᱟᱡᱟᱲ ᱥᱮᱫ, ᱪᱮᱫ ᱮᱢ ᱪᱤᱱᱛᱟᱹᱭᱮᱫᱟ? ᱵᱟᱱᱟ ᱦᱚᱲᱟᱜ ᱡᱚᱠᱷᱚᱱ ᱮᱠ ᱤᱭᱟᱹ ᱪᱚᱭᱮᱥ ᱢᱤᱡᱚᱜ ᱠᱟᱱᱟ, ᱛᱟᱦᱞᱮ ᱚᱱᱟ ᱜᱟᱡᱟᱲ ᱥᱮᱫ ᱜᱮ ᱫᱮᱞᱟᱝ, ᱜᱟᱡᱟᱲ ᱥᱮᱫ ᱜᱮᱞᱟᱝ ᱠᱚᱨᱟᱣ ᱞᱟᱹᱜᱤᱫ᱾ ᱯᱚᱭᱥᱟ ᱠᱷᱚᱨᱪᱟ ᱠᱟᱛᱮ ᱚᱱᱟ ᱡᱩᱫᱤ ᱟᱹᱜᱩ ᱨᱮᱭᱟᱜ ᱪᱮᱫ ᱫᱚᱨᱠᱟᱨ? ᱵᱤᱱᱟᱹ ᱯᱨᱳᱴᱤᱱ ᱡᱚᱠᱷᱚᱱᱮᱢ ᱠᱩᱥᱤᱭᱟᱜ ᱠᱟᱱᱟ ᱛᱚ ᱫᱤᱱ᱾ बहुत तेज हो रहा है, बहुत तेज हो रहा साला। ᱟᱨᱮ ᱵᱟᱯᱨᱮ, ᱱᱚᱣᱟ ᱫᱚ ᱟᱨᱚ ᱪᱮᱫ ᱞᱮᱠᱟᱱ ᱵᱷᱤᱰᱤᱭᱳ? ᱟᱨᱮ ᱫᱤᱫᱤ, ᱟᱢ ᱫᱚ ᱪᱮᱫ ᱞᱮᱠᱟᱱ ᱜᱮᱭᱟᱢ? ᱟᱢ ᱫᱚ ᱦᱚᱲ ᱡᱚᱱᱢᱚ ᱫᱚ ᱵᱟᱝ ᱵᱮᱠᱟᱨ ᱮᱢ ᱠᱟᱜ ᱢᱮ ᱵᱷᱚᱜᱚᱵᱟᱱ, ᱟᱢ ᱫᱚ ᱪᱷᱟᱜᱚᱞ ᱢᱮᱨᱚᱢ ᱡᱚᱱᱢᱚ ᱮᱢ ᱩᱪᱤᱛ᱾ ᱢᱮᱨᱚᱢ ᱴᱷᱮᱱ ᱡᱚᱠᱷᱚᱱᱮᱢ ᱚᱱᱠᱟ ᱦᱚᱪᱚᱜ ᱠᱟᱱᱟ, ᱵᱟᱯᱨᱮ ᱵᱟᱯᱨᱮ᱾ ᱠᱚᱲᱟ ᱦᱚᱲ ᱦᱟᱱᱮ ᱠᱷᱤᱪᱨᱟᱣ ᱠᱟᱛᱮ ᱫᱤᱱ ᱠᱚ ᱠᱟᱴᱟᱣ ᱮᱫᱟ, ᱰᱮᱞᱤ ᱥᱤᱧ ᱧᱤᱫᱟᱹ ᱠᱚ ᱠᱷᱤᱪᱨᱟᱣ ᱮᱫᱟ, ᱮᱱᱦᱚᱸ ᱵᱟᱝ ᱠᱚ ᱧᱟᱢ ᱮᱫᱟ᱾ ᱟᱨ ᱟᱢ ᱫᱚ ᱢᱮᱨᱚᱢ ᱴᱷᱮᱱ ᱮᱢ ᱤᱭᱟᱹ ᱦᱚᱪᱚᱜ ᱠᱟᱱ, ᱢᱮᱨᱚᱢ ᱱᱩᱱᱩᱢ ᱧᱩ ᱦᱚᱪᱚᱭᱮ ᱠᱟᱱᱟ᱾ ᱦᱮ ᱨᱮ ᱵᱷᱚᱜᱚᱵᱟᱱ, ᱠᱚᱲᱟ ᱜᱤᱫᱽᱨᱟᱹ ᱵᱤᱱᱟᱹ ᱱᱩᱱᱩ ᱧᱩ ᱛᱮ ᱦᱟᱱᱮ ᱰᱮᱞᱤ ᱢᱩᱴᱷᱤ ᱠᱚ ᱢᱟᱨᱟᱣ ᱮᱫᱟ ᱠᱨᱳᱢ ᱵᱨᱟᱣᱡᱟᱨ ᱨᱮ ᱦᱮᱡ ᱠᱟᱛᱮ᱾ ᱟᱨ ᱟᱢ ᱫᱚ ᱚᱱᱟ ᱦᱮᱱᱟᱜ ᱛᱟᱢᱟ ᱛᱚ ᱠᱚᱲᱟ ᱜᱤᱫᱽᱨᱟᱹ ᱜᱮ, ᱢᱤᱫᱴᱮᱱ ᱠᱚᱲᱟ ᱜᱤᱫᱽᱨᱟᱹ ᱠᱩᱥᱤ ᱦᱚᱪᱚᱭᱮᱢ, ᱩᱱᱤᱭᱟᱜ ᱢᱩᱴᱷᱤ ᱛᱚ ᱵᱚᱱᱫᱚᱜ ᱛᱟᱭᱟ ᱥᱮ? ᱟᱫᱚ ᱵᱟᱝ, ᱟᱢ ᱫᱚ ᱚᱱᱟ ᱵᱟᱹᱜᱤᱭᱟᱛᱮ ᱦᱟᱱᱮ ᱢᱮᱨᱚᱢᱮᱢ ᱤᱭᱟᱹᱭᱮ ᱠᱟᱱᱟ᱾ ᱢᱮᱨᱚᱢ ᱫᱚ ᱢᱮᱨᱚᱢ ᱠᱚᱠᱚ ᱤᱭᱟᱹ ᱠᱚᱣᱟ, ᱢᱮᱨᱚᱢ ᱞᱟᱹᱜᱤᱫ ᱫᱚ ᱢᱮᱨᱚᱢ, ᱟᱨ ᱟᱢ ᱫᱚ ᱦᱚᱲ ᱠᱟᱱᱟᱢ, ᱦᱚᱲ ᱢᱤᱫᱴᱮᱱ ᱠᱩᱥᱤ ᱦᱚᱪᱚᱭᱮᱢ ᱥᱮ ᱟᱫᱚ ᱢᱮᱨᱚᱢᱮᱢ ᱱᱩᱱᱩ ᱦᱚᱪᱚᱭᱮ ᱠᱟᱱ? ᱪᱷᱤ, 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 ᱪᱮᱫ ᱞᱮᱠᱟᱱ ᱦᱚᱲ ᱟᱢ ᱫᱚ? ᱯᱩᱱᱱᱚᱢ ᱧᱟᱢᱟ, ᱢᱤᱫᱴᱮᱱ ᱠᱚᱲᱟ ᱦᱚᱲ ᱠᱷᱩᱥᱤ ᱦᱚᱪᱚᱭᱮᱢ, ᱠᱚᱲᱟ ᱦᱚᱲ ᱜᱮ ᱱᱚᱣᱟ ᱠᱚ ᱤᱭᱟᱹ ᱦᱚᱪᱚᱭᱮᱢ, ᱱᱩᱱᱩ ᱦᱚᱪᱚᱭᱮᱢ ᱢᱟᱱᱮ, ᱥᱮ ᱟᱫᱚ ᱵᱟᱝ, ᱟᱢ ᱫᱚ ᱦᱟᱱᱮ ᱢᱮᱨᱚᱢ ᱱᱩᱱᱩ ᱦᱚᱪᱚᱭᱮ ᱠᱟᱱ? ᱪᱷᱤ, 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 ᱪᱷᱤ᱾ ᱟᱢ ᱫᱚ ᱰᱟᱦᱟ ᱱᱚᱨᱚᱠ ᱨᱮᱢ ᱪᱟᱞᱟᱜᱼᱟ᱾ ᱢᱤᱫᱴᱮᱡ ᱠᱚᱲᱟ ᱜᱤᱫᱽᱨᱟᱹ ᱡᱟᱛᱮᱢ ᱤᱭᱟᱹᱭ, ᱚᱱᱟ ᱞᱟᱹᱜᱤᱫ ᱵᱷᱚᱜᱚᱵᱟᱱ ᱮᱢ ᱠᱟᱜ ᱢᱮᱭᱟ, ᱚᱱᱟ ᱵᱟᱝ ᱠᱟᱛᱮ ᱢᱮᱨᱚᱢ ᱤᱭᱟᱹᱭ ᱠᱟᱱᱟ, ᱯᱟᱠᱠᱟ ᱱᱚᱨᱚᱠ ᱨᱮᱢ ᱪᱟᱞᱟᱜᱼᱟ᱾ বলেন কি? दोस्तों, मेरा दूध किसको किसको पीना है, कमेंट में बताइएगा, ठीक? ᱤᱧ ᱱᱩᱱᱩ ᱥᱟᱱᱟᱧ ᱠᱟᱱᱟ᱾ ᱱᱩᱱᱩ ᱡᱮᱢᱚᱱ ᱛᱚ ᱵᱟᱝ ᱮᱥᱮᱫ ᱟᱠᱟᱫ ᱱᱟᱛᱮᱢ ᱢᱮᱱᱫᱟ ᱤᱭᱟᱹᱭ ᱢᱮ, ᱚᱠᱚᱭ ᱯᱮ ᱱᱩᱱᱩᱭᱟ? ᱡᱚᱛᱚ ᱦᱚᱲ ᱱᱩᱱᱩ ᱞᱟᱹᱜᱤᱫ ᱠᱚ ᱤᱭᱟᱹᱣ ᱠᱟᱱᱟ᱾ ᱟᱢᱮᱢ ᱦᱚᱴᱟᱜᱟ ᱛᱚᱵᱮ ᱛᱚ᱾ ᱥᱮ ᱮᱥᱮᱫ ᱠᱟᱛᱮ ᱢᱮᱱᱫᱟ ᱚᱠᱚᱭ ᱯᱮ ᱱᱩᱱᱩᱭᱟ, ᱚᱠᱚᱭ ᱯᱮ ᱱᱩᱱᱩᱭᱟ? ᱦᱚᱴᱟᱜ ᱠᱟᱛᱮ ᱧᱮᱞ ᱛᱤᱱᱟᱹᱜ ᱦᱚᱲ ᱠᱚ ᱪᱟᱞᱟᱣ ᱠᱟᱛᱮ ᱠᱚ ᱡᱮᱢᱵᱮᱫ ᱮᱫ ᱛᱟᱢᱟ ᱦᱟᱸᱜ᱾ ᱵᱩᱡᱽ, ᱚᱱᱠᱟ ᱤᱭᱟᱹ ᱠᱟᱛᱮ ᱫᱚ ᱦᱚᱯᱚᱱ ᱫᱟ ᱫᱚᱢ ᱨᱚᱲᱟ, ᱦᱚᱴᱟᱜ ᱠᱟᱛᱮ ᱤᱭᱟᱹᱭ ᱢᱮ, ᱛᱚᱵᱮ ᱛᱚ ᱠᱚ ᱥᱟᱭᱤᱡ ᱦᱚᱸᱠᱚ ᱧᱮᱞ ᱛᱟᱢᱟ, ᱚᱠᱚᱭ ᱠᱚ ᱱᱩᱱᱩᱭᱟ ᱥᱮ ᱵᱟᱝ ᱠᱚ ᱱᱩᱱᱩᱭᱟ᱾ ᱥᱟᱭᱤᱡ ᱧᱮᱞ ᱠᱟᱛᱮ ᱜᱮ ᱛᱚ ᱦᱚᱲ ᱠᱚ ᱪᱚᱭᱮᱥᱟ᱾ ᱟᱢ ᱯᱩᱨᱟᱹ ᱩᱫᱩᱜ ᱛᱟᱢ ᱠᱷᱩᱞᱟᱹᱢ ᱠᱷᱩᱞᱟᱹ, ᱛᱟᱦᱞᱮ ᱧᱮᱞ ᱢᱮ ᱧᱤᱨ ᱪᱟᱞᱟᱣ ᱠᱟᱛᱮ ᱡᱩᱫᱤ ᱵᱚᱞᱮ ᱡᱮᱢᱵᱮᱫ ᱠᱟᱛᱮ ᱡᱟᱦᱟᱸ ᱨᱮ ᱠᱚ ᱧᱟᱢ ᱢᱮᱭᱟ, ᱚᱸᱰᱮ ᱜᱮ ᱪᱟᱞᱟᱣ ᱠᱟᱛᱮ ᱠᱚ ᱡᱮᱢᱵᱮᱫ ᱛᱟᱢᱟ᱾ ᱛᱚᱠᱷᱚᱱ ᱫᱚ ᱟᱞᱚᱢ ᱢᱮᱱᱟ ᱡᱮ ᱱᱚᱸᱰᱮ ᱦᱮᱡ ᱠᱟᱛᱮ ᱯᱮ ᱡᱮᱢᱵᱮᱫ ᱫᱤᱧ, ᱦᱟᱸᱰᱮᱧ ᱢᱮᱱ ᱠᱟᱫᱟ᱾ ᱠᱷᱩᱞᱟᱹᱢ ᱠᱷᱩᱞᱟᱹ ᱡᱮᱢᱵᱮᱫ ᱛᱟᱢᱟ᱾ ᱵᱟᱯᱨᱮ, ᱪᱮᱫ ᱮᱢ ᱢᱮᱱᱟ, ᱱᱚᱝᱠᱟᱱ ᱴᱷᱟᱹᱨᱠᱤ ᱴᱷᱟᱹᱨᱠᱤ ᱦᱚᱲ ᱦᱮᱱᱟᱜ ᱠᱟᱜ ᱠᱚᱣᱟ᱾ ᱵᱟᱯᱨᱮ, ᱤᱱᱥᱴᱟᱜᱨᱟᱢ ᱡᱩᱫᱤ ᱟᱭᱰᱤ ᱵᱟᱢ ᱡᱷᱤᱡ ᱠᱟᱫᱟ, ᱛᱟᱦᱞᱮ ᱟᱢ ᱪᱮᱫ ᱮᱢ ᱪᱤᱠᱟᱹᱣ ᱠᱟᱫᱟ? ᱪᱟᱞᱟᱣ ᱠᱟᱛᱮ ᱱᱤᱛᱚᱜ ᱜᱮ ᱱᱚᱝᱠᱟᱱᱟᱜ ᱵᱷᱤᱰᱤᱭᱳ ᱡᱩᱫᱤᱢ ᱧᱮᱞᱟ, ᱛᱟᱦᱞᱮ ᱴᱷᱟᱹᱨᱠᱤ ᱴᱷᱟᱹᱨᱠᱤ ᱤᱱᱥᱴᱟ ᱵᱷᱤᱰᱤᱭᱳ ᱡᱩᱫᱤᱢ ᱧᱮᱞᱟ, ᱛᱟᱦᱞᱮ ᱤᱱᱥᱴᱟᱜᱨᱟᱢ ᱨᱮ ᱟᱭᱰᱤ ᱡᱩᱛ ᱛᱟᱢ᱾ ᱵᱩᱡᱽ? ᱛᱚ ᱡᱟᱭ ᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱟᱨ ᱵᱷᱤᱰᱤᱭᱳ ᱡᱩᱫᱤ ᱵᱷᱟᱞᱮ ᱯᱮ ᱵᱩᱡᱷᱟᱹᱣ ᱠᱷᱟᱱ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱛ ᱯᱮ ᱛᱟᱵᱚᱱ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ, ᱛᱚᱛᱚᱠᱷᱚᱱ ᱞᱟᱹᱜᱤᱫ ᱫᱚ ᱴᱟᱴᱟ᱾